ᱟᱜᱟᱨ ᱱᱩᱭ ᱦᱮᱡ ᱠᱟᱛᱮ ᱤᱧᱮ ᱫᱟᱞᱮᱧ ᱠᱟᱱ ᱠᱷᱟᱡ, ᱛᱚ ᱤᱧ ᱫᱚ ᱦᱟᱱᱮ ᱫᱚ ᱵᱟᱹᱧ, ᱥᱚᱝᱵᱤᱫᱷᱟᱱ ᱯᱟᱲᱦᱟᱜ ᱫᱚ ᱱᱟᱦᱟᱜ ᱵᱟᱹᱧ ᱪᱟᱞᱟᱜᱼᱟ᱾ ᱱᱩᱭ ᱞᱟᱦᱟ ᱞᱟ ᱫᱟᱞ ᱠᱟᱫᱤᱧ ᱠᱷᱟᱡ ᱫᱚ ᱱᱩᱭ ᱫᱚᱧ ᱫᱟᱞ ᱨᱩᱣᱟᱹᱲ ᱞᱟᱭ᱾ वो मारपीट नहीं हुआ, सेल्फ डिफेंस। Self defence. ᱟᱨ ᱪᱟᱞᱟᱣ ᱦᱮᱡ ᱮᱱᱟ ᱫᱚᱨᱠᱟᱨ᱾ ᱥᱟᱹᱨᱤ ᱠᱟᱛᱷᱟᱧ ᱵᱟᱰᱟᱭ ᱥᱟᱱᱟᱭᱤᱧᱟ, ᱚᱸᱰᱮ ᱪᱮᱫ ᱞᱮᱠᱟ ᱮᱠᱥᱮᱱ ᱠᱟᱫᱟᱭ, ᱢᱚᱛᱞᱚᱵ ᱠᱭᱟ ᱦᱮ? ᱚᱱᱟ ᱨᱮ ᱫᱩᱠ ᱫᱩᱠ ᱞᱟᱹᱜᱤᱫ ᱛᱤᱱᱟᱹᱜ ᱫᱤᱱ ᱨᱟᱨᱟᱜ ᱛᱮᱵᱚᱱ ᱛᱟᱦᱮᱱᱟ? ᱦᱟᱱᱮ ᱨᱟᱜᱟ, ᱦᱟᱱᱮ ᱤᱭᱟᱹ ᱠᱷᱟᱹᱛᱤᱨ, ᱦᱟᱱᱮ ᱨᱟᱜᱟ, ᱦᱟᱱᱮ ᱤᱭᱟᱹ᱾ अपना भी मेरे पास अपना पावर होना चाहिए कि हाँ है भाई। ᱥᱟᱹᱨᱤ ᱠᱟᱛᱷᱟ ᱞᱟᱹᱭ ᱢᱮ, ᱠᱩᱞᱤ ᱢᱮ, ᱞᱟᱹᱭ ᱢᱮ, ᱤᱧ ᱫᱚ ᱵᱟᱭᱯᱟᱥ ᱟᱨᱢᱤ ᱦᱚᱥᱴᱮᱞ ᱨᱮ᱾ ᱛᱮᱦᱮᱧ ᱫᱚ ᱞᱟᱹᱭ ᱦᱩᱭᱩᱜ ᱛᱟᱢᱟ, ᱪᱮᱫ ᱮᱢ ᱪᱤᱠᱟᱹᱭᱮᱫᱟ, ᱢᱚᱛᱞᱚᱵ ᱠᱭᱟ ᱠᱟᱨᱛᱮ ᱟᱯ? ᱠᱟᱛᱷᱟ ᱫᱚ ᱠᱟᱱᱟ, ᱟᱨ ᱥᱟᱝᱵᱤᱫᱷᱟᱱᱤᱠ ᱪᱤᱡᱚ ᱥᱮ ᱩᱱᱠᱚ ᱡᱟᱱᱠᱟᱨᱤ ᱱᱟᱦᱤ ᱦᱮ, ᱚᱱᱟᱛᱮ ᱵᱟᱭ ᱵᱩᱡᱷᱟᱹᱜ ᱠᱟᱱᱟ᱾ ᱚᱱᱟ ᱫᱚ ᱟᱵᱚ ᱵᱩᱡᱷᱟᱹᱣ ᱠᱮᱫᱟ? ᱪᱟᱞᱟᱣ ᱦᱮᱡ ᱮᱱᱟ ᱫᱩᱢᱠᱟ ᱨᱮ᱾ ᱥᱟᱹᱨᱤ ᱠᱟᱛᱷᱟᱧ ᱵᱟᱰᱟᱭ ᱥᱟᱱᱟᱭᱮᱫ ᱢᱮᱭᱟ, ᱵᱚᱞᱮ ᱪᱮᱫ ᱞᱮᱠᱟ ᱮᱠᱥᱮᱱ ᱯᱮ ᱦᱟᱛᱟᱣᱟ, ᱢᱚᱛᱞᱚᱵ ᱠᱭᱟ ᱤᱯᱷᱮᱠᱴ ᱯᱟᱲ ᱨᱟᱦᱟ ᱦᱮ ᱞᱳᱜᱚ ᱯᱟᱨ? ᱡᱚᱛᱚ ᱠᱷᱚᱱ ᱱᱤᱛ ᱫᱤᱥᱟᱹ ᱱᱤᱛ ᱥᱴᱟᱨᱴᱤᱝ ᱨᱮ ᱠᱟᱹᱢᱤ ᱚᱱᱟ ᱨᱮᱱᱟᱜ ᱪᱟᱞᱟᱜ ᱠᱟᱱᱟ᱾ ᱢᱟᱱᱮ ᱥᱚᱵᱥᱮ ᱯᱟᱦᱞᱤ ᱵᱟᱛ, ᱯᱟᱦᱞᱮ ᱛᱚ ᱢᱮᱨᱮ ᱞᱤᱭᱮ ᱵᱳᱞᱤᱭᱮ, ᱟᱯ ᱟᱯᱱᱮ ᱞᱤᱭᱮ ᱵᱳᱞᱤᱭᱮ᱾ ᱟᱢ ᱟᱢ ᱞᱟᱹᱜᱤᱫ ᱨᱚᱲᱮᱢ ᱪᱮᱫ ᱞᱮᱠᱷᱟᱡ, ᱟᱢ ᱟᱢᱟᱜ ᱚᱲᱟᱜ ᱞᱟᱹᱜᱤᱫ ᱨᱚᱲᱮᱢ ᱪᱮᱫ ᱞᱮᱠᱷᱟᱡ, ᱫᱷᱤᱨᱮ ᱫᱷᱤᱨᱮ ᱚᱱᱟ ᱜᱮ ᱠᱚᱱᱯᱷᱤᱰᱮᱱᱥ ᱰᱷᱮᱨᱚᱜ ᱛᱟᱢᱟ ᱟᱨ ᱟᱢ ᱯᱩᱨᱟᱹ ᱥᱚᱢᱟᱡᱽ ᱞᱟᱹᱜᱤᱫ ᱨᱚᱲᱮᱢ ᱪᱮᱫᱟ᱾ ᱟᱨ ᱱᱤᱛ ᱚᱱᱠᱟ ᱩᱰᱩᱠᱚᱜ ᱠᱟᱱᱟ ᱠᱚ ᱟᱭᱢᱟ, ᱫᱷᱤᱨᱮ ᱫᱷᱤᱨᱮ ᱚᱱᱠᱟ ᱠᱚᱲᱟ ᱱᱤᱛ ᱱᱟᱭᱟ ᱞᱤᱰᱟᱨ ᱠᱚ ᱯᱮᱫᱟᱜ ᱠᱟᱱᱟ ᱥᱮ ᱱᱟᱭᱟ ᱨᱚᱲ᱾ ᱤᱧ ᱢᱮᱱᱫᱟ, ᱟᱨᱮ बोलना, क्योंकि ये हमारा अपना अधिकार है। हम क्या खाएं, हम क्या करेंगे, हम कैसे जिएंगे, हम कैसे मरेंगे, मेरा क्या अधिकार है, उनको बचाना, सारा चीज मेरे अंडर में है। ᱟᱨ ᱟᱯᱱᱟᱨ ᱦᱚᱲ ᱟᱯᱱᱟᱨᱟᱜ ᱥᱩᱠ ᱫᱩᱠ ᱞᱟᱹᱜᱤᱫ ᱛᱤᱱᱟᱹᱜ ᱫᱤᱱ ᱨᱟᱨᱟᱜ ᱛᱮᱵᱚᱱ ᱛᱟᱦᱮᱱᱟ? ᱦᱟᱱᱮ ᱨᱟᱜᱟ, ᱦᱟᱱᱮ ᱤᱭᱟᱹ ᱴᱷᱮᱱ ᱪᱟᱞᱟᱜ, ᱦᱟᱱᱮ ᱨᱟᱜᱟ, ᱦᱟᱱᱮ ᱤᱭᱟᱹ᱾ अपना भी मेरे पास अपना पावर होना चाहिए कि हम है भाई, और हमारे आप अधिकारों से आप छेड़खानी नहीं कर सकते हैं। ᱟᱨ ᱱᱤᱛ ᱞᱟᱜᱟᱛᱟᱨ ᱡᱚᱵ ᱠᱷᱚᱡ ᱵᱮᱱᱟᱣ ᱦᱩᱭ ᱠᱟᱱᱟ, ᱱᱤᱛ ᱯᱩᱨᱟᱹ ᱥᱟᱱᱛᱟᱲ ᱯᱟᱨᱜᱟᱱᱟ ᱠᱮ ᱥᱟᱶ ᱥᱟᱶᱛᱮ ᱟᱨ ᱵᱟᱦᱨᱮ ᱠᱚᱦᱚᱸ ᱯᱩᱨᱟᱹ ᱤᱭᱟᱹ ᱡᱚᱲᱟᱣ ᱦᱩᱭᱩᱜ ᱠᱟᱱᱟ᱾ ᱟᱨ ᱢᱮᱨᱟ ᱮᱠᱫᱚᱢ कोई ज़्यादा स्वार्थीपन नहीं है। साफ सी बात है, हमको ऐसा समाज तैयार करना है जो अपने लिए लड़ना सीख जाए। ᱢᱤᱫᱴᱟᱝ ᱥᱟᱹᱨᱤ ᱠᱟᱛᱷᱟ ᱞᱟᱹᱭ ᱢᱮ, ᱤᱧ ᱠᱩᱞᱤ ᱢᱮᱭᱟ, ᱞᱟᱹᱭ ᱦᱩᱭᱩᱜ ᱛᱟᱢᱟ, ᱛᱮᱦᱮᱧ ᱫᱚ ᱯᱟᱦᱞᱤ ᱵᱟᱨ ᱥᱟᱨᱵᱚᱡᱚᱱᱤᱠ ᱥᱛᱚᱨ ᱨᱮ᱾ ᱡᱮᱥᱮ ᱚᱸᱰᱮᱧ ᱟᱸᱡᱚᱢ ᱠᱟᱫᱟ, ᱵᱚᱞᱮ ᱠᱟᱹᱦᱤ ᱵᱷᱤ ᱡᱟᱦᱟᱸᱭ ᱥᱟᱱᱛᱟᱲ ᱥᱟᱶ ᱫᱤᱠᱩ ᱠᱚ ᱦᱮᱡ ᱠᱟᱛᱮ ᱠᱚ ᱠᱤᱥᱤ ᱢᱮᱴᱟᱨ ᱨᱮ ᱫᱟᱞ ᱜᱚᱜ ᱠᱚᱣᱟ ᱠᱚ, तो पलट के आप लोग क्या करते हैं, सच सच बताइए। ᱛᱮᱦᱮᱧ ᱫᱚ ᱞᱟᱹᱭ ᱦᱩᱭᱩᱜ ᱛᱟᱢᱟ, ᱪᱮᱫ ᱮᱢ ᱪᱤᱠᱟᱹᱭᱮᱫᱟ, ᱢᱚᱛᱞᱚᱵ ᱠᱭᱟ ᱠᱟᱨᱛᱮ ᱦᱮᱸ ᱟᱯ ᱞᱳᱜ? ᱠᱟᱛᱷᱟ ᱫᱚ ᱠᱟᱱᱟ, ᱧᱮᱞ ᱢᱮ, ᱮᱠᱮᱱ ᱥᱚᱝᱜᱚᱴᱷᱚᱱ ᱨᱮ ᱮᱠᱮᱱ ᱯᱟᱲᱦᱟ ᱞᱤᱠᱷᱟ ᱠᱚᱲᱟ ᱢᱮᱱᱟᱜ ᱠᱚᱣᱟ᱾ ᱴᱷᱤᱠ ᱜᱮᱭᱟ᱾ ᱯᱟᱲᱦᱟᱣ ᱞᱮᱠᱟᱱ ᱠᱚᱲᱟ ᱠᱟᱱᱟ ᱠᱚ, जो संविधान को मानता है, संविधान को जानता है, संविधान को पढ़ता है। ठीक है। ये एक पहलू हो गया। ठीक। दूसरा पहलू हो गया, अगर दूसरा जो पक्ष आदमी, दूसरा पक्ष का आदमी है, अब उसको संविधानिक रूप से मानना ही नहीं है। हाँ। अब संवैधानिक चीज़ों से उनको जानकारी नहीं है, हाँ। ᱚᱱᱟᱛᱮ ᱵᱟᱭ ᱵᱩᱡᱷᱟᱹᱜ ᱠᱟᱱᱟ᱾ ᱦᱮᱸ᱾ ᱛᱚ ᱚᱱᱟ ᱫᱚ ᱟᱨᱦᱚᱸ ᱟᱝᱜᱩᱞᱤ ᱴᱮᱲᱦᱟ ᱠᱟᱛᱮ ᱜᱷᱤᱞᱤ ᱩᱰᱩᱠ ᱜᱚᱫ ᱠᱟᱜ ᱠᱟᱱᱟ᱾ ᱵᱩᱡᱷᱟᱹᱣ ᱠᱮᱫᱟ ᱯᱮ ᱠᱟᱛᱷᱟ ᱪᱮᱫ ᱮ ᱢᱮᱱ ᱠᱮᱫᱟ? ᱟᱨ ᱱᱮᱛᱟᱨ ᱫᱚ ᱧᱮᱞ ᱢᱮ, ᱥᱚᱝᱵᱤᱫᱷᱟᱱ ᱨᱩᱯ ᱛᱮ ᱥᱚᱝᱵᱤᱫᱷᱟᱱ ᱵᱚᱞ ᱫᱟᱲᱮ ᱦᱚᱸ ᱫᱚᱨᱠᱟᱨ ᱜᱮᱭᱟ ᱟᱨ ᱥᱚᱝᱵᱤᱫᱷᱟᱱ ᱫᱟᱲᱮ ᱦᱚᱸ ᱫᱚᱨᱠᱟᱨ ᱜᱮᱭᱟ᱾ ᱡᱟᱦᱟᱸᱭ ᱡᱟᱦᱟᱸ ᱞᱮᱠᱟᱱᱟᱜ ᱛᱮ ᱦᱤᱥᱟᱹᱵ ᱛᱮ ᱵᱩᱡᱷᱟᱹᱣ ᱥᱟᱱᱟᱭᱮᱫᱮ ᱠᱟᱱ, ᱩᱱᱤ ᱚᱱᱟ ᱦᱤᱥᱟᱹᱵ ᱛᱮ ᱵᱩᱡᱷᱟᱹᱣᱟᱭ ᱢᱮ᱾ ᱩᱱᱟᱹᱜ ᱥᱯᱚᱥᱴ ᱛᱮ ᱨᱚᱲ ᱫᱟ ᱥᱮ ᱵᱟᱝ, ᱤᱧ ᱨᱚᱲ ᱜᱚᱫ ᱠᱟᱜ ᱠᱟᱱᱟ कि बोले सही बात ᱠᱟᱱᱟ, किसी के साथ मारपीट अन्याय कुछ नहीं करना चाहिए। गलत है, गलत है। लेकिन ᱟᱜᱟᱨ ᱱᱩᱭ ᱦᱮᱡ ᱠᱟᱛᱮ ᱤᱧᱮ ᱫᱟᱞᱮᱧ ᱠᱟᱱ ᱠᱷᱟᱡ, ᱛᱚ ᱤᱧ ᱫᱚ ᱦᱟᱱᱮ ᱫᱚ ᱵᱟᱹᱧ, ᱥᱚᱝᱵᱤᱫᱷᱟᱱ ᱯᱟᱲᱦᱟᱜ ᱫᱚ ᱱᱟᱦᱟᱜ ᱵᱟᱹᱧ ᱪᱟᱞᱟᱜᱼᱟ᱾ ᱯᱷᱤᱞᱦᱟᱞ ᱮ ᱫᱟᱞ ᱠᱟᱫᱤᱧ ᱠᱷᱟᱡ ᱫᱚ ᱤᱧ ᱫᱚᱧ ᱫᱟᱞ ᱨᱩᱣᱟᱹᱲ ᱞᱟᱭ ᱜᱮ᱾ वो मारपीट नहीं हुआ, हाँ। सेल्फ डिफेंस हुआ। Self defence. और ये सेल्फ डिफेंस सबको सीखना है। ᱛᱚ ᱥᱮᱞᱯᱷ ᱢᱟᱨᱯᱤᱴ ᱫᱚ ᱵᱟᱝ ᱠᱟᱱᱟ, ᱱᱚᱣᱟ ᱫᱚ ᱥᱮᱞᱯᱷ ᱰᱤᱯᱷᱮᱱᱥ ᱠᱟᱱᱟ᱾ ᱟᱢᱮᱢ ᱫᱟᱞᱮᱧᱟ ᱛᱚ, ᱟᱢ ᱵᱤᱧ ᱤᱭᱟᱹ ᱢᱮᱭᱟ ᱛᱚ, ᱵᱟᱢ ᱫᱟᱞ, ᱩᱱᱤ ᱫᱚᱢ ᱫᱟᱞᱮᱭᱟ, ᱵᱤᱧ ᱮᱢ ᱫᱟᱞᱮ ᱜᱮᱭᱟ᱾ ᱵᱟᱭᱟᱨ ᱠᱟᱰᱟᱭ ᱜᱮᱨᱮᱫ ᱢᱮᱭᱟ, ᱵᱟᱢ ᱜᱚᱡᱮᱭᱟ ᱚᱸᱰᱮ? ᱛᱚ ᱱᱚᱣᱟ ᱫᱚ ᱩᱱᱤᱢ ᱜᱚᱡ ᱠᱮᱫᱮᱭᱟ, ᱚᱱᱟ ᱤᱭᱟᱹ ᱫᱚ ᱵᱟᱝ ᱠᱟᱱᱟ᱾ ᱱᱚᱣᱟ ᱫᱚ ᱱᱚᱣᱟ ᱠᱟᱱᱟ ᱠᱤ ᱟᱢ ᱵᱟᱪᱞᱟᱣ ᱞᱟᱹᱜᱤᱫ ᱩᱱᱤᱢ ᱜᱚᱡ ᱠᱮᱫᱮᱭᱟ᱾ ᱴᱷᱤᱠ ᱜᱮᱭᱟ, ᱮᱭᱥᱟ ᱱᱟᱦᱤ ᱠᱤ ᱟᱢ, ᱟᱭᱢᱟ ᱦᱚᱲ ᱠᱚ ᱢᱮᱱᱟ ᱠᱤ ᱱᱩᱭ ᱫᱚ ᱠᱷᱟᱹᱞᱤ ᱞᱟᱹᱲᱦᱟᱹᱭ ᱛᱟᱯᱟᱢ, ᱞᱟᱹᱲᱦᱟᱹᱭ ᱛᱟᱯᱟᱢ ᱫᱚ ᱠᱟᱛᱷᱟ ᱫᱚ ᱵᱟᱝ ᱠᱟᱱᱟ᱾ ᱟᱢ ᱤᱧᱮᱢ ᱛᱷᱟᱯᱟᱭᱤᱧ ᱠᱷᱟᱱ ᱤᱧ ᱫᱚᱧ ᱪᱚᱜ ᱢᱟ ᱥᱮ ᱪᱮᱫ? ᱦᱮᱸ, ᱟᱫᱚ ᱫᱟᱞ ᱜᱚᱡ, ᱫᱟᱫᱟᱞ ᱜᱮ ᱦᱩᱭᱩᱜᱼᱟ᱾ ᱟᱫᱚ ᱱᱚᱰᱮ ᱢᱟᱠᱚ ᱢᱮᱛᱟ ᱠᱚ ᱠᱟᱱᱟ, ᱪᱮᱫᱟᱜ ᱵᱟᱯᱮ ᱦᱮᱡ ᱞᱟᱦᱟ ᱞᱮᱱᱟ? ᱴᱷᱤᱠ ᱜᱮᱭᱟ᱾ ᱟᱫᱚ ᱤᱧ ᱫᱚ ᱯᱟᱦᱞᱮ ᱩᱱᱤ ᱧᱮᱞᱮᱭᱟ, ᱤᱧ ᱨᱮᱱ ᱵᱟᱹᱦᱩ ᱵᱤᱴᱤ ᱥᱟᱞᱟᱜ, ᱢᱟᱱᱮ,